और हेमंत सोरेन का पुतला दहन कार्यक्रम किया गया। इस कार्यक्रम का उद्देश्य यही था कि इस वक्त सोरेन परिवार, जो कि एक भ्रष्ट परिवार है, इसने झारखंड को बर्बाद कर दिया है। पांच बार पिता पुत्र झारखंड में मुख्यमंत्री बने, पर यहाँ के आदिवासी और मूलवासियों के लिए इन्होंने कुछ नहीं किया। खास तौर पर झारखंड के आदिवासियों के लिए एकदम से कुछ नहीं किया। ना तो यहाँ पर सही नियोजन नीति बनी, ना तो यहाँ पर स्थानीय नीति बनी, ना यहाँ पर रोजगार नीति बने। यहाँ के आदिवासी लोग एकदम त्रस्त हो चुके हैं इस सोरेन परिवार से। और जब तक यहाँ पर सोरेन परिवार का पतन नहीं होगा, तब तक झारखंड में आदिवासियों का उत्थान नहीं होगा। आज मजबूरन युवाओं को सड़क पर उतरना पड़ रहा है रोजगार के लिए, और यहाँ पर रोजगार ना होने के कारण से हमारे यहाँ के आदिवासी और मूलवासी भाई बहन लोग बाहर देश जा रहे हैं, बाहर राज्य जा रहे हैं, और जो हमेशा मांग कर रहे हैं, जैसे संताली भाषा को यहाँ पर झारखंड में प्रथम राजभाषा का दर्जा मिला जाए, ताकि यहाँ के जो आदिवासी है, जो लोग अपनी मातृभाषा संताली में पढ़ पाए, और षड्यंत्र के तहत नहीं चाहती कि आदिवासी आगे बढ़े। ये केवल और केवल वोट की राजनीति करना चाहती है आदिवासियों के साथ। ये आदिवासी का विकास नहीं चाहती है। ये एक नंबर की विरोधी सरकार है आदिवासियों के लिए। और साथ साथ हम जो आदिवासी, जो हिंदू, मुसलमान, सिख, ईसाई नहीं है, हम लोग बार बार मांग कर रहे हैं, हम लोग को सरना धर्म कोड दिया जाए। ये झारखंडी सरकार, इसने 12 नवंबर 2020 में केंद्र सरकार को भेज दिया सरना आदिवासी धर्म कोड। एक हिसाब से उस समय भी बिना राज्यपाल का स्वीकृति करके इन्होंने केंद्र को भेज दिया। फिर उस समय भी हम लोग के साथ धोखाधड़ी किया। फिर कुछ दिन पहले ये देखा जा रहा है कि इनके द्वारा गया नियोजन नीति भी फेल हो गया। एक हिसाब से ये बार बार चाहते हैं कि यहाँ के युवा लोग केवल और केवल इन लोग को वोट दे और सत्ता में बिठा के रखे, और ये यहाँ के युवा लोग को रोजगार ना मिले, ऐसे ही दर बदर भटकते रहे। केवल इनको सत्ता का सुख चाहिए और जनता का सुख नहीं देखना चाहती ये सरकार। इसलिए हम आदिवासी सेंगेल अभियान आज इन लोग का पुतला दहन कार्यक्रम किया, और यदि अभी भी ये सचेत नहीं होंगे तो हम लोग और भी पुतला दहन का कार्यक्रम, साथ साथ भारत सरकार जो बीजेपी की सरकार है, इनको भी कहना चाहते हैं, हम आदिवासियों को जल्द से जल्द सरना धर्म कोड दे। और यदि 20 जनवरी तक हम आदिवासी को सरना धर्म कोड नहीं देती है, तो मजबूरन हम आदिवासियों को सेंगेल अभियान की ओर से आह्वान करते हैं कि 30 जनवरी के हम लोग मजबूरन राष्ट्रीय स्तर पर रेल रोड चक्का जाम करेंगे। तो मैं अमर मरंडी, आदिवासी सेंगेल अभियान, संथाल परगना। ᱥᱟᱱᱟᱢ ᱠᱚ ᱡᱚᱦᱟᱨ᱾ ᱛᱤᱦᱤᱧ ᱫᱚ ᱟᱞᱮ ᱱᱚᱰᱮ ᱱᱚᱣᱟ ᱰᱩᱢᱠᱟᱹ ᱨᱮᱱᱟᱝ ᱡᱟᱦᱟᱸ ᱯᱚᱠᱷᱨᱟ ᱪᱚᱠ, ᱱᱚᱣᱟ ᱥᱤᱫᱩ ᱢᱩᱨᱢᱩ ᱪᱚᱠ ᱨᱮ ᱛᱤᱦᱤᱧ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱᱟᱜ ᱛᱤᱦᱤᱧ ᱫᱚ ᱯᱩᱛᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱦᱚᱛᱮ ᱛᱮ ᱛᱤᱦᱤᱧ ᱫᱚ ᱱᱚᱣᱟ ᱫᱩᱢᱠᱟ ᱨᱮᱱᱟᱝ ᱩᱯ ᱨᱟᱡᱽᱫᱷᱟᱱᱤ ᱨᱮ ᱛᱤᱦᱤᱧ ᱫᱚ ᱯᱩᱛᱞᱟ ᱞᱮ ᱨᱟᱯᱟᱜ ᱠᱮᱫ ᱛᱟᱭᱟ᱾ ᱟᱨ ᱨᱟᱯᱟᱜ ᱨᱮᱱᱟᱜ ᱢᱚᱠᱥᱚᱫ ᱫᱚ ᱱᱚᱣᱟ ᱠᱟᱱᱟ, ᱯᱩᱨᱟᱹ ᱡᱷᱟᱲᱠᱷᱚᱸᱰ ᱫᱤᱥᱚᱢ ᱨᱮ ᱥᱚᱵᱥᱮ ᱢᱟᱨᱟᱝ ᱫᱩᱥᱢᱟᱱ ᱟᱨ ᱟᱹᱫᱤᱵᱟᱹᱥᱤ ᱨᱮᱱ ᱥᱚᱵᱥᱮ ᱢᱟᱨᱟᱝ ᱫᱩᱥᱢᱟᱱ ᱱᱩᱭ ᱦᱮᱢᱚᱱᱛ ᱥᱚᱨᱮᱱ ᱠᱟᱱᱟᱭ᱾ ᱞᱮᱠᱤᱱ ᱥᱟᱱᱛᱷᱟᱞ ᱯᱟᱨᱜᱟᱱᱟ ᱨᱮᱱ ᱦᱚᱲ ᱱᱤᱛ ᱫᱷᱟᱹᱵᱤᱡ ᱛᱮ ᱱᱩᱭ ᱡᱮᱢᱮᱢ ᱯᱟᱨᱴᱤ ᱨᱮᱱ ᱡᱟᱦᱟᱸᱭᱴᱟᱜ ᱢᱩᱠᱷᱤᱭᱟᱹ ᱥᱤᱵᱩ ᱥᱚᱨᱮᱱ ᱟᱨ ᱱᱩᱭ ᱦᱮᱢᱚᱱᱛ ᱥᱚᱨᱮᱱ ᱱᱤᱛ ᱫᱷᱟᱹᱵᱤᱡ ᱛᱮ ᱵᱟᱠᱚ ᱧᱮᱞ ᱴᱷᱤᱠ ᱠᱟᱜ ᱠᱤᱱ ᱠᱟᱨᱚᱱ ᱛᱮ ᱯᱩᱨᱟᱹ ᱥᱟᱱᱛᱷᱟᱞ ᱯᱟᱨᱜᱟᱱᱟ ᱨᱮᱱ ᱦᱚᱲ ᱛᱤᱦᱤᱧ ᱥᱟᱞᱟᱜ ᱜᱚᱜ ᱠᱟᱛᱮ ᱠᱚ ᱫᱚᱦᱚ ᱠᱟᱜ ᱠᱤᱱᱟ᱾ ᱟᱨ ᱚᱱᱟ ᱠᱟᱨᱚᱱ ᱛᱮ ᱯᱩᱨᱟᱹ ᱥᱟᱱᱛᱷᱟᱞ ᱯᱟᱨᱜᱟᱱᱟ ᱨᱮᱱ ᱭᱟ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱭᱩᱛᱷ ᱢᱮᱱᱟᱜ ᱠᱚᱣᱟ, ᱥᱴᱩᱰᱮᱱᱴ ᱢᱮᱱᱟᱜ ᱠᱚᱣᱟ, ᱱᱩᱠᱩ ᱦᱚᱸ ᱟᱵᱚᱣᱟᱜ ᱫᱤᱥᱚᱢ ᱭᱩᱴᱩᱵᱽ ᱪᱮᱱᱮᱞ ᱦᱚᱛᱮ ᱛᱮ ᱭᱟ ᱟᱹᱫᱤᱵᱟᱹᱥᱤ ᱥᱮᱸᱜᱮᱞ ᱚᱵᱷᱤᱭᱟᱱ ᱞᱤᱰᱟᱨ ᱦᱚᱛᱮ ᱛᱮ ᱛᱤᱦᱤᱧ ᱪᱮᱛᱟᱣᱱᱤ ᱮᱢᱟ ᱠᱚ ᱠᱟᱱᱟ᱾ ᱥᱟᱞᱟ ᱯᱩᱨᱟᱹ ᱡᱷᱟᱲᱠᱷᱚᱸᱰ ᱫᱤᱥᱚᱢ ᱨᱮᱱ ᱥᱟᱱᱟᱢ ᱛᱤᱱᱟᱹᱜ ᱭᱩᱛᱷ ᱢᱮᱱᱟᱜ ᱯᱮᱭᱟ, ᱛᱤᱱᱟᱹᱜ ᱥᱴᱩᱰᱮᱱᱴ ᱢᱮᱱᱟᱜ ᱯᱮᱭᱟ, ᱡᱟᱦᱟᱸ ᱫᱚ ᱥᱛᱷᱟᱱᱤᱭᱚᱛᱟ ᱱᱤᱛᱤ ᱨᱮ ᱮᱲᱮ ᱠᱮᱫ ᱵᱚᱣᱟ, ᱥᱟᱨᱱᱟ ᱫᱷᱚᱨᱚᱢ ᱠᱚᱞᱚᱢ ᱠᱳᱰ ᱨᱮ ᱮᱲᱮ ᱠᱮᱫ ᱵᱚᱭᱟ, ᱡᱟᱦᱟᱸ ᱫᱚ ᱡᱟᱦᱟᱸ ᱱᱚᱠᱨᱤ ᱱᱤᱛᱤ ᱛᱤᱦᱤᱧ ᱞᱟᱹᱜᱩ ᱟᱠᱟᱫ ᱛᱟᱦᱮᱱᱟ, ᱱᱚᱣᱟ ᱱᱚᱠᱨᱤ ᱱᱤᱛᱤ ᱨᱮ ᱛᱤᱦᱤᱧ ᱜᱟᱞᱟᱛ ᱛᱤᱦᱤᱧ ᱯᱮᱥ ᱠᱟᱫᱟ ᱥᱟᱭᱟᱝ ᱱᱚᱣᱟ ᱡᱟᱦᱟᱸ ᱵᱤᱫᱷᱟᱱ ᱥᱚᱵᱷᱟ ᱨᱮ, ᱟᱨ ᱜᱟᱞᱟᱛ ᱡᱟᱦᱟᱸᱴᱟᱜ ᱱᱚᱣᱟ ᱱᱤᱭᱳᱡᱚᱱ ᱱᱤᱛᱤ ᱯᱮᱥ ᱠᱟᱛᱮ ᱠᱩᱞ ᱠᱟᱫᱟ, ᱚᱱᱟ ᱠᱟᱨᱚᱱ ᱛᱮ ᱦᱟᱭ ᱠᱳᱨᱴ ᱮ ᱨᱤᱡᱮᱠᱴ ᱠᱮᱫᱟ᱾ ᱞᱮᱠᱤᱱ ᱯᱩᱨᱟᱹ ᱡᱷᱟᱲᱠᱷᱚᱸᱰ ᱨᱮᱱ ᱭᱩᱛᱷ ᱟᱨ ᱥᱴᱩᱰᱮᱱᱴ ᱛᱤᱦᱤᱧ ᱜᱟᱞᱟ ᱫᱟᱵᱟᱣ ᱞᱟᱹᱜᱤᱫ ᱛᱮ ᱢᱟᱨᱱᱮ ᱠᱮ ᱠᱟᱜᱟᱨ ᱯᱟᱨ ᱠᱚ ᱠᱷᱟᱲᱟᱣ ᱟᱠᱟᱱᱟ᱾ ᱟᱨ ᱛᱤᱦᱤᱧ ᱥᱟᱞᱟ ᱯᱩᱨᱟᱹ ᱭᱩᱛᱷ ᱠᱚ ᱡᱟᱹᱯᱤᱫ ᱢᱮᱱᱟᱜ ᱠᱚᱣᱟ᱾ ᱟᱨ ᱱᱚᱣᱟ ᱩᱯ ᱨᱟᱡᱽᱫᱷᱟᱱᱤ ᱫᱩᱢᱠᱟ ᱨᱮᱱ ᱡᱟᱦᱟᱸ ᱛᱤᱱᱟᱹᱜ ᱜᱮ ᱥᱴᱩᱰᱮᱱᱴ ᱢᱮᱱᱟᱜ ᱠᱚᱣᱟ, ᱪᱟᱦᱮ ᱮᱥᱵᱤ ᱠᱚᱞᱮᱡᱽ ᱨᱮᱱ ᱠᱟᱱ ᱠᱚ, ᱪᱟᱦᱮ ᱠᱚᱭ ᱵᱷᱤ ᱦᱳᱥᱴᱮᱞ ᱨᱮᱱ ᱠᱟᱱ ᱠᱚ, ᱥᱟᱱᱟᱢ ᱱᱩᱠᱩ ᱛᱤᱱᱟᱹᱜ ᱭᱩᱛᱷ ᱟᱨ ᱥᱴᱩᱰᱮᱱᱴ ᱢᱮᱱᱟᱜ ᱠᱚᱣᱟ, ᱱᱩᱠᱩ ᱜᱮ ᱦᱮᱢᱚᱱᱛ ᱥᱚᱨᱮᱱ ᱛᱤᱦᱤᱧ ᱟᱠᱚᱣᱟᱜ ᱠᱟᱸᱫᱷᱟ ᱨᱮ ᱛᱤᱸᱜᱩ ᱜᱚᱜ ᱠᱟᱫᱮᱭᱟ᱾ ᱟᱨ ᱱᱩᱭ ᱦᱮᱢᱚᱱᱛ ᱥᱚᱨᱮᱱ ᱜᱮ, ᱱᱩᱭ ᱡᱷᱟᱲᱠᱷᱚᱸᱰ ᱥᱚᱨᱠᱟᱨ ᱜᱮ ᱥᱟᱹᱦᱤ ᱰᱚᱢᱤᱥᱟᱭᱤᱞ ᱱᱤᱛᱤ ᱵᱟᱭ ᱵᱮᱱᱟᱣᱮᱫ ᱠᱟᱱᱟ, ᱥᱟᱹᱦᱤ ᱥᱛᱷᱟᱱᱤᱭᱚ ᱱᱤᱛᱤ ᱵᱟᱭ ᱵᱮᱱᱟᱣᱮᱫ ᱠᱟᱱᱟ᱾ ᱟᱨ ᱱᱩᱭ ᱡᱷᱟᱲᱠᱷᱚᱸᱰ ᱥᱚᱨᱠᱟᱨ, ᱱᱩᱭ ᱦᱮᱢᱚᱱᱛ ᱥᱚᱨᱮᱱ ᱜᱮ ᱛᱤᱦᱤᱧ ᱱᱩᱠᱩ ᱯᱩᱨᱟᱹ ᱫᱩᱢᱠᱟ ᱨᱮᱱ ᱥᱟᱱᱛᱟᱲ ᱯᱟᱨᱜᱟᱱᱟ ᱨᱮᱱ ᱟᱨ ᱯᱩᱨᱟᱹ ᱡᱷᱟᱲᱠᱷᱚᱸᱰ ᱫᱤᱥᱚᱢ ᱨᱮᱱ ᱥᱴᱩᱰᱮᱱᱴ ᱞᱤᱢᱵᱟᱹᱫ ᱠᱟᱛᱮ ᱜᱚᱡᱮᱫ ᱠᱚᱣᱟ ᱟᱨ ᱥᱟᱱᱟᱢ ᱱᱚᱠᱨᱤ ᱠᱚ ᱨᱮᱡ ᱪᱟᱵᱟᱭᱮᱫ ᱠᱚᱣᱟ ᱟᱨ ᱵᱟᱦᱨᱤ ᱵᱤᱦᱟᱨᱤ ᱦᱟᱨᱟ ᱪᱷᱟᱯᱲᱟ ᱮᱢᱟ ᱠᱚ ᱠᱟᱱᱟ᱾ ᱯᱷᱤᱨ ᱵᱷᱤ ᱥᱟᱞᱟ ᱱᱩᱠᱩ ᱥᱟᱱᱟᱢ ᱥᱴᱩᱰᱮᱱᱴ ᱠᱚ ᱦᱮᱢᱚᱱᱛ ᱥᱚᱨᱮᱱ ᱥᱟᱱᱟᱢ ᱦᱚᱲ ᱠᱚᱣᱟᱜ ᱱᱚᱣᱟ ᱛᱟᱨᱮᱱ ᱨᱮᱠᱚ ᱜᱚᱜ ᱟᱠᱟᱫᱮᱭᱟ᱾ ᱚᱱᱟᱛᱮᱧ ᱢᱮᱱ ᱠᱮᱭᱟ ᱯᱩᱨᱟᱹ ᱡᱷᱟᱲᱠᱷᱚᱸᱰ ᱨᱮᱱ ᱥᱴᱩᱰᱮᱱᱴ ᱥᱟᱱᱛᱟᱲ ᱯᱟᱨᱜᱟᱱᱟ ᱨᱮᱱ ᱥᱴᱩᱰᱮᱱᱴ, ᱪᱮᱸᱜᱷᱟᱜ ᱯᱮ, ᱪᱮᱛᱱᱟᱜ ᱯᱮ᱾ ᱟᱹᱫᱤᱵᱟᱹᱥᱤ ᱵᱤᱨᱳᱫᱷᱤ ᱠᱟᱱᱟᱭ, ᱥᱴᱩᱰᱮᱱᱴ ᱵᱤᱨᱳᱫᱷᱤ ᱠᱟᱱᱟᱭ ᱦᱮᱢᱚᱱᱛ ᱥᱚᱨᱮᱱ, ᱡᱷᱟᱲᱠᱷᱚᱸᱰ ᱵᱤᱨᱳᱫᱷᱤ ᱠᱟᱱᱟᱭ᱾ ᱟᱨ ᱱᱩᱭ ᱵᱤᱨᱳᱫᱷᱤ ᱱᱚᱣᱟ ᱥᱟᱱᱛᱟᱲ ᱯᱟᱨᱜᱟᱱᱟ ᱠᱷᱚᱡ, ᱯᱩᱨᱟᱹ ᱡᱷᱟᱲᱠᱷᱚᱸᱰ ᱫᱤᱥᱚᱢ ᱠᱷᱚᱡ ᱞᱟᱜᱟ ᱠᱟᱛᱮ ᱧᱤᱨᱮ ᱦᱩᱭᱩᱜᱼᱟ᱾ ᱟᱨ ᱵᱟᱝᱠᱷᱟᱡ ᱫᱚ ᱯᱩᱨᱟᱹ ᱵᱟᱝᱜᱟᱞ, ᱡᱟᱦᱟᱸᱴᱟᱜ ᱠᱚ ᱢᱮᱛᱟᱜ ᱠᱟᱱᱟ ᱵᱟᱝᱞᱟᱫᱮᱥ ᱨᱮᱱ ᱜᱷᱩᱥᱯᱮᱴᱤ, ᱥᱟᱱᱛᱟᱲ ᱯᱟᱨᱜᱟᱱᱟ ᱨᱮᱠᱚ ᱵᱚᱞᱚ ᱰᱟᱹᱝ ᱪᱩᱭ ᱠᱮᱫ ᱠᱚᱣᱟ᱾ ᱱᱚᱰᱮ SPD act ᱥᱟᱹᱠᱛᱤ ᱛᱮ ᱵᱟᱭ ᱞᱟᱹᱜᱩᱭᱮᱫ ᱠᱟᱱᱟ᱾ ᱚᱱᱟ ᱠᱟᱨᱚᱱ ᱛᱮ ᱥᱟᱱᱛᱟᱲ ᱯᱟᱨᱜᱟᱱᱟ ᱨᱮᱱ ᱡᱟᱦᱟᱸ ᱫᱚ ᱥᱟᱦᱮᱵᱽᱜᱚᱸᱡᱽ ᱨᱮ ᱟᱹᱫᱤᱵᱟᱹᱥᱤ ᱠᱩᱲᱤ ᱪᱮᱛᱟᱱ ᱨᱮ ᱦᱟᱛᱭᱟ, ᱟᱹᱫᱤᱵᱟᱹᱥᱤ ᱠᱩᱲᱤ ᱪᱮᱛᱟᱱ ᱨᱮ ᱵᱟᱞᱟᱛᱠᱟᱨ, ᱟᱹᱫᱤᱵᱟᱹᱥᱤ ᱠᱚ ᱞᱤᱢᱵᱟᱹᱲ ᱜᱚᱡᱮᱫ ᱠᱚᱣᱟ, ᱯᱩᱨᱟᱹ ᱱᱩᱭ ᱦᱮᱢᱚᱱᱛ ᱥᱚᱨᱮᱱᱟᱜ ᱜᱟᱲ ᱨᱮ ᱡᱟᱵ ᱟᱡ ᱠᱟᱱᱟᱭ ᱟᱹᱫᱤᱵᱟᱹᱥᱤ ᱢᱩᱠᱷᱭᱚᱢᱚᱱᱛᱨᱤ, ᱟᱨ ᱱᱩᱭ ᱢᱩᱠᱷᱭᱚᱢᱚᱱᱛᱨᱤᱭᱟᱜ ᱜᱟᱲ ᱨᱮ ᱟᱹᱫᱤᱵᱟᱹᱥᱤ ᱠᱚ ᱛᱮᱦᱮᱧ ᱠᱚ ᱜᱚᱡ ᱦᱚᱪᱚᱜ ᱠᱟᱱᱟ, ᱥᱟᱱᱟᱢ ᱠᱩᱲᱤ ᱠᱚ ᱵᱟᱞᱟᱛᱠᱟᱨ ᱦᱚᱪᱚᱜ ᱠᱟᱱᱟ, ᱟᱨ ᱛᱮᱦᱮᱧ ᱱᱩᱭ ᱟᱹᱫᱤᱵᱟᱹᱥᱤ ᱨᱮᱱ ᱢᱩᱠᱷᱭᱚᱢᱚᱱᱛᱨᱤ ᱡᱟᱹᱯᱤᱫ ᱛᱤᱨ ᱢᱮᱱᱟᱭᱟ᱾ ᱞᱮᱠᱤᱱ ᱯᱩᱨᱟᱹ ᱡᱷᱟᱲᱠᱷᱚᱸᱰ ᱫᱤᱥᱚᱢ ᱨᱮᱱ ᱭᱩᱛᱷ ᱪᱮᱫ ᱯᱮ ᱵᱤᱪᱟᱹᱨᱚᱜ ᱠᱟᱱᱟ? ᱟᱹᱫᱤᱵᱟᱹᱥᱤ ᱥᱮᱸᱜᱮᱞ ᱚᱵᱷᱤᱭᱟᱱ ᱢᱤᱫ ᱥᱩᱨᱩ ᱠᱷᱚᱡ ᱜᱮᱧ ᱢᱮᱱ ᱠᱟᱫᱟ, ᱡᱮᱢᱮᱢ ᱯᱟᱨᱴᱤ ᱦᱮᱢᱚᱱᱛ ᱥᱚᱨᱮᱱ ᱟᱹᱫᱤᱵᱟᱹᱥᱤ ᱵᱤᱨᱳᱫᱷᱤ ᱠᱟᱱᱟᱭ, ᱟᱹᱫᱤᱵᱟᱹᱥᱤ ᱨᱮᱱ ᱦᱤᱛᱟᱹᱭᱥᱤ ᱵᱟᱝ ᱠᱟᱱᱟ, ᱟᱹᱫᱤᱵᱟᱹᱥᱤ ᱥᱴᱩᱰᱮᱱᱴ ᱟᱜ ᱱᱚᱠᱨᱤ ᱪᱟᱹᱠᱨᱤ ᱥᱟᱱᱟᱢᱮ ᱨᱮᱡ ᱟᱵᱚᱣᱟ᱾ ᱚᱱᱟ ᱠᱟᱨᱚᱱ ᱛᱮ ᱛᱮᱦᱮᱧ ᱯᱩᱨᱟᱹ ᱡᱷᱟᱲᱠᱷᱚᱸᱰ ᱨᱮ ᱟᱹᱫᱤᱵᱟᱹᱥᱤ ᱥᱚᱢᱟᱡᱽ ᱪᱮᱛᱟᱱ ᱨᱮ ᱵᱟᱨᱵᱟᱨᱛᱟ ᱪᱟᱞᱟᱜ ᱠᱟᱱᱟ᱾ ᱧᱮᱞ ᱴᱷᱤᱠᱮ ᱯᱮ ᱯᱩᱨᱟᱹ ᱡᱷᱟᱲᱠᱷᱚᱸᱰ ᱫᱤᱥᱚᱢ ᱨᱮ ᱥᱴᱩᱰᱮᱱᱴ, ᱟᱹᱫᱤᱵᱟᱹᱥᱤ ᱥᱮᱸᱜᱮᱞ ᱚᱵᱷᱤᱭᱟᱱ ᱟᱹᱫᱤᱵᱟᱹᱥᱤ ᱨᱮᱱ ᱦᱤᱛᱟᱹᱭᱥᱤ ᱠᱟᱱᱟᱭ ᱱᱚᱰᱮ᱾ ᱟᱨ ᱚᱱᱟ ᱠᱟᱨᱚᱱ ᱛᱮ ᱛᱮᱦᱮᱧ ᱟᱞᱮ ᱡᱟᱦᱟᱸ ᱛᱤᱱᱟᱹᱜ ᱜᱮ ᱥᱮᱸᱜᱮᱞ ᱚᱵᱷᱤᱭᱟᱱ ᱞᱤᱰᱟᱨ ᱢᱮᱱᱟᱜ ᱞᱮ, ᱮᱠᱢᱟᱛᱨᱚ ᱟᱹᱫᱤᱵᱟᱹᱥᱤᱭᱟᱜ ᱦᱤᱛᱟᱹᱭᱥᱤ ᱞᱟᱹᱜᱤᱫ ᱛᱮ ᱛᱮᱦᱮᱧ ᱡᱟᱨ ᱡᱟᱨ ᱞᱮ ᱛᱮᱦᱮᱧ ᱵᱤᱪᱟᱹᱨᱚᱜ ᱠᱟᱱᱟᱞᱮ᱾ ᱟᱨ ᱱᱩᱭ ᱫᱚ ᱛᱮᱦᱮᱧ ᱡᱟᱦᱟᱸᱭᱴᱟᱜ ᱥᱟᱹᱦᱤ ᱵᱤᱪᱟᱹᱨᱚᱜ ᱠᱟᱱᱟ, ᱩᱱᱤ ᱛᱮᱦᱮᱧ ᱵᱟᱠᱚ ᱜᱚᱲᱚᱣᱟᱭ ᱠᱟᱱᱟ᱾ ᱟᱨ ᱡᱟᱦᱟᱸᱭ ᱥᱟᱞᱟᱜ ᱛᱮᱦᱮᱧ ᱜᱚᱜᱚᱡ ᱨᱮᱱᱟᱜ ᱠᱩᱨᱩᱢᱩᱴᱩᱭᱮᱫ ᱠᱟᱱᱟ ᱯᱩᱨᱟᱹ ᱡᱷᱟᱲᱠᱷᱚᱸᱰ ᱫᱤᱥᱚᱢ ᱨᱮ, ᱪᱟᱦᱮ ᱟᱢ ᱫᱚ ᱜᱚᱜᱚ ᱦᱚᱲ ᱜᱚᱡ ᱨᱮ ᱞᱟᱹᱭ ᱢᱮ, ᱥᱴᱩᱰᱮᱱᱴ ᱜᱚᱡ ᱨᱮ ᱞᱟᱹᱭ ᱢᱮ, ᱡᱷᱟᱲᱠᱷᱚᱸᱰ ᱫᱤᱥᱚᱢ ᱨᱮ ᱦᱚᱲ ᱜᱚᱡ ᱨᱮ ᱞᱟᱹᱭ ᱢᱮ, ᱱᱚᱠᱨᱤ ᱜᱚᱡ ᱨᱮ ᱞᱟᱹᱭ ᱢᱮ, CNT SPT ᱠᱟᱹᱱᱩᱱ ᱜᱚᱡ ᱨᱮ ᱞᱟᱹᱭ ᱢᱮ, ᱥᱟᱱᱛᱟᱞᱤ ᱵᱷᱟᱥᱟ ᱜᱚᱡ ᱨᱮ ᱞᱟᱹᱭ ᱢᱮ, ᱥᱟᱨᱱᱟ ᱫᱷᱚᱨᱚᱢ ᱠᱚᱞᱚᱢ ᱠᱳᱰ ᱜᱚᱡ ᱨᱮ ᱞᱟᱹᱭ ᱢᱮ, ᱡᱚᱛᱚ ᱨᱮᱱ ᱫᱳᱥᱤᱫᱟᱨ ᱦᱮᱢᱚᱱᱛ ᱥᱚᱨᱮᱱ, ᱡᱮᱢᱮᱢ ᱯᱟᱨᱴᱤ, ᱟᱨ ᱱᱩᱭ ᱜᱮ ᱥᱟᱞᱟ ᱥᱟᱱᱟᱢ ᱦᱚᱲ ᱯᱮ ᱜᱚᱡ ᱟᱠᱟᱫᱮᱭᱟ ᱱᱚᱰᱮ, ᱡᱟᱦᱟᱸ ᱫᱚ ᱟᱯᱱᱟᱨ ᱠᱟᱸᱫᱷᱟ ᱨᱮᱯᱮ ᱦᱟᱹᱢᱵᱩᱲ ᱟᱠᱟᱫᱮᱭᱟ᱾ ᱚᱱᱟᱛᱮ ᱥᱴᱩᱰᱮᱱᱴ ᱠᱚᱴᱷᱮᱱ ᱮᱞᱟᱱ, ᱦᱮᱢᱚᱱᱛ ᱥᱚᱨᱮᱱ ᱱᱚᱣᱟ ᱡᱷᱟᱲᱠᱷᱚᱸᱰ ᱠᱷᱚᱡ ᱩᱠᱷᱟᱲ ᱠᱟᱛᱮ ᱵᱚᱱ ᱜᱤᱰᱤᱭᱮᱭᱟ, ᱪᱟᱯᱟᱫ ᱠᱟᱛᱮ ᱵᱚᱱ ᱜᱤᱰᱤᱭᱮᱭᱟ, ᱨᱟᱡᱽ ᱥᱤᱝᱜᱟᱨ ᱥᱤᱴ ᱠᱷᱚᱡ ᱥᱟᱱᱛᱟᱲ ᱯᱟᱨᱜᱟᱱᱟ ᱠᱚᱵᱚᱱ ᱞᱟᱜᱟᱭᱮᱭᱟ, ᱛᱚᱵᱮ ᱟᱹᱱᱤᱡ ᱵᱟᱝᱞᱟ ᱨᱮᱱ ᱜᱷᱩᱥᱯᱮᱴᱤ ᱠᱚ ᱵᱚᱱᱫᱚᱜᱼᱟ, ᱟᱹᱫᱤᱵᱟᱹᱥᱤ ᱨᱮᱱ ᱠᱩᱲᱤ ᱜᱤᱫᱽᱨᱟᱹ ᱠᱚ ᱵᱟᱧᱪᱟᱜᱼᱟ, ᱟᱹᱫᱤᱵᱟᱹᱥᱤ ᱨᱮᱱ ᱭᱩᱛᱷ ᱠᱚ, ᱥᱴᱩᱰᱮᱱᱴ ᱠᱚᱣᱟᱜ ᱱᱚᱠᱨᱤ ᱵᱟᱧᱪᱟᱜᱼᱟ, ᱥᱟᱱᱛᱟᱞᱤ ᱵᱷᱟᱥᱟ ᱵᱟᱧᱪᱟᱜᱼᱟ, ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ᱾ ᱟᱨ ᱱᱩᱭ ᱫᱚ ᱟᱹᱫᱤᱵᱟᱹᱥᱤ ᱨᱮᱱ ᱫᱩᱥᱢᱟᱱ ᱠᱟᱱᱟᱭ, ᱵᱟᱯᱮ ᱧᱮᱞ ᱴᱷᱤᱠᱮ ᱠᱟᱱᱟ ᱭᱩᱛᱷ ᱠᱚ, ᱥᱴᱩᱰᱮᱱᱴ ᱠᱚ, ᱟᱨ ᱱᱚᱣᱟ ᱫᱤᱥᱚᱢ ᱨᱮᱱ ᱦᱚᱲ ᱠᱚ᱾ ᱪᱮᱸᱜᱷᱟᱜ ᱯᱮ, ᱪᱮᱛᱱᱟᱜ ᱯᱮ, ᱟᱨ ᱵᱟᱝᱠᱷᱟᱡ ᱫᱚ ᱱᱩᱭ ᱦᱮᱢᱚᱱᱛ ᱥᱚᱨᱮᱱ ᱡᱮᱢᱮᱢ ᱯᱟᱨᱴᱤ ᱡᱩᱫᱤ ᱱᱚᱣᱟ ᱥᱟᱱᱛᱟᱲ ᱯᱟᱨᱜᱟᱱᱟ ᱠᱚ ᱵᱟᱵᱚᱱ ᱞᱟᱜᱟᱭᱮᱭᱟ, ᱛᱚ ᱮᱱᱮᱠᱷᱟᱱ ᱛᱤᱦᱤᱧ ᱵᱟᱝ ᱜᱟᱯᱟ, ᱜᱟᱯᱟ ᱵᱟᱝ ᱢᱮᱭᱟᱝ ᱱᱤᱥᱪᱤᱛ ᱱᱩᱭ ᱯᱟᱨᱴᱤ ᱟᱵᱚ ᱟᱹᱫᱤᱵᱟᱹᱥᱤ ᱟᱱᱛ ᱵᱚᱣᱟᱭ, ᱪᱟᱵᱟ ᱵᱚᱣᱟᱭ᱾ ᱟᱨ ᱟᱹᱫᱤᱵᱟᱹᱥᱤ ᱨᱮᱱ ᱠᱩᱲᱤ ᱠᱚ, ᱜᱚᱜᱚ ᱦᱚᱲ ᱠᱚ, ᱜᱤᱫᱽᱨᱟᱹ ᱠᱚ ᱥᱟᱱᱟᱢ ᱛᱤᱦᱤᱧ ᱮᱴᱟᱝ ᱡᱟᱹᱛᱟᱜ ᱛᱤᱨᱮ ᱰᱟᱠᱞᱟᱣ ᱧᱩᱨ ᱠᱟᱠᱚ ᱠᱟᱱᱟ᱾ ᱱᱤᱛ ᱫᱷᱟᱹᱵᱤᱡ ᱛᱮ ᱛᱤᱱᱟᱹᱜ ᱫᱳᱥᱤᱫᱟᱨ ᱠᱚ ᱩᱰᱩᱠ ᱠᱟᱱᱟ, ᱚᱠᱚᱭ ᱦᱚᱸ ᱯᱷᱟᱸᱥᱤ ᱨᱮᱱᱟᱜ ᱥᱟᱡᱟ ᱵᱟᱭ ᱟᱸᱡᱚᱢ ᱠᱟᱜ ᱠᱚᱣᱟ᱾ ᱛᱚ ᱟᱹᱫᱤᱵᱟᱹᱥᱤ ᱠᱚ ᱜᱚᱡ ᱠᱚᱣᱟ, ᱟᱹᱫᱤᱵᱟᱹᱥᱤ ᱨᱮᱱ ᱢᱩᱠᱷᱭᱚᱢᱚᱱᱛᱨᱤ, ᱟᱨ ᱱᱩᱭ ᱫᱚ ᱥᱟᱞᱟ ᱨᱟᱡᱽ ᱜᱟᱫᱽᱫᱤ ᱨᱮ ᱦᱟᱺᱰᱤ ᱧᱩ ᱠᱟᱱᱟ᱾ ᱟᱨ ᱱᱩᱭᱟᱜ ᱥᱚᱢᱚᱨᱛᱷᱚᱱ ᱨᱮ ᱯᱩᱨᱟᱹ ᱥᱟᱱᱛᱟᱲ ᱯᱟᱨᱜᱟᱱᱟ ᱥᱟᱱᱟᱢ ᱠᱚᱞᱮᱡᱽ ᱪᱮᱸᱜᱷᱟᱜ ᱯᱮ, ᱥᱟᱱᱟᱢ ᱥᱴᱩᱰᱮᱱᱴ ᱠᱚ, ᱟᱨ ᱵᱟᱝᱠᱷᱟᱡ ᱟᱵᱚ ᱥᱟᱱᱟᱢ ᱠᱚ ᱪᱟᱵᱟ ᱵᱚᱣᱟ᱾ ᱚᱱᱟ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮ ᱛᱮ ᱛᱤᱦᱤᱧ ᱫᱩᱢᱠᱟ ᱨᱮᱱᱟᱜ ᱩᱯ ᱨᱟᱡᱽᱫᱷᱟᱱᱤ ᱯᱚᱠᱷᱨᱟ ᱪᱚᱠ ᱨᱮ, ᱥᱤᱫᱩ ᱢᱩᱨᱢᱩ ᱪᱚᱠ ᱨᱮ ᱥᱮᱸᱜᱮᱞ ᱚᱵᱷᱤᱭᱟᱱ ᱦᱚᱛᱮ ᱛᱮ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱᱟᱜ ᱯᱩᱛᱞᱟ ᱞᱮ ᱫᱚᱦᱚᱱ ᱠᱮᱫᱟ᱾ ᱟᱨ ᱟᱞᱮᱭᱟᱜ ᱢᱟᱝ ᱯᱚᱛᱨᱚ ᱠᱟᱱᱟ, ᱡᱷᱟᱲᱠᱷᱚᱸᱰ ᱨᱮ ᱥᱟᱱᱛᱟᱞᱤ ᱵᱷᱟᱥᱟ ᱨᱟᱡᱽ ᱵᱷᱟᱥᱟᱭ ᱵᱮᱱᱟᱣ ᱢᱟ, ᱡᱷᱟᱲᱠᱷᱚᱸᱰ ᱥᱚᱨᱠᱟᱨ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱢᱟ, ᱟᱨ ᱡᱩᱫᱤ 30 ᱡᱟᱱᱩᱣᱟᱨᱤ ᱦᱟᱹᱵᱤᱡ ᱛᱮ ᱵᱟᱝ ᱧᱟᱢᱚᱜ ᱠᱟᱱ ᱥᱟᱨᱱᱟ ᱫᱷᱚᱨᱚᱢ ᱠᱚᱞᱚᱢ ᱠᱳᱰ, ᱛᱚ ᱮᱱᱮᱠᱷᱟᱱ 30 ᱡᱟᱱᱩᱣᱟᱨᱤ ᱠᱷᱚᱱ ᱯᱩᱨᱟᱹ ᱫᱮᱥ ᱨᱮ ᱨᱟᱥᱴᱨᱤᱭᱚ ᱵᱟᱯᱤ ᱨᱮᱞ ᱨᱳᱰ ᱪᱟᱠᱟ ᱞᱮ ᱡᱟᱢᱟ, ᱵᱟᱫᱷᱤᱭᱟᱞᱮ᱾ ᱟᱨ ᱛᱮᱦᱮᱧ 15 ᱠᱟᱨᱳᱲ ᱟᱹᱫᱤᱵᱟᱹᱥᱤᱭᱟᱜ ᱦᱚᱠ ᱚᱫᱷᱤᱠᱟᱨ ᱥᱟᱨᱱᱟ ᱫᱷᱚᱨᱚᱢ ᱠᱳᱰ ᱪᱟ ᱵᱟᱞᱮ ᱧᱟᱢᱟ, ᱡᱚᱵᱠᱤ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷ ᱡᱚᱛᱚ ᱠᱚ ᱧᱟᱢ ᱠᱮᱫᱟ᱾ ᱚᱱᱟᱛᱮ ᱤᱧ ᱡᱟᱦᱟᱸ ᱫᱚ ᱜᱷᱳᱥᱚᱱᱟᱧ ᱫᱚᱦᱚᱭᱮᱫ ᱠᱟᱱᱟ, ᱜᱚᱴᱟ ᱫᱤᱥᱚᱢ ᱨᱮᱱ ᱦᱚᱲ ᱵᱚᱱ ᱟᱹᱠᱤᱞᱚᱜ ᱢᱟ, ᱡᱟᱜᱽᱣᱟᱨᱚᱜ ᱢᱟ, ᱟᱨ ᱭᱩᱛᱷ ᱥᱴᱩᱰᱮᱱᱴ ᱠᱚᱴᱷᱮᱱ ᱱᱮᱦᱚᱨ, ᱦᱮᱢᱚᱱᱛ ᱥᱚᱨᱮᱱ ᱞᱟᱜᱟᱭ ᱯᱮ ᱱᱚᱰᱮ ᱠᱷᱚᱡ, ᱟᱨ ᱵᱟᱝᱠᱷᱟᱡ ᱟᱯᱮᱭᱟᱜ ᱱᱚᱠᱨᱤ ᱪᱟᱹᱠᱨᱤ ᱡᱚᱢ ᱪᱟᱵᱟᱭᱟ, ᱞᱟᱥᱴ ᱨᱮ ᱟᱯᱮ ᱦᱚᱸ ᱡᱚᱢ ᱪᱟᱵᱟ ᱯᱮᱭᱟ᱾ ᱛᱚ ᱱᱤᱭᱟᱹ ᱠᱚ ᱢᱮᱱ ᱠᱟᱛᱮ ᱤᱧ ᱤᱧᱟᱹᱜ ᱜᱟᱞᱢᱟᱨᱟᱣ ᱤᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾